ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱯᱟᱥᱮᱡ ᱱᱟᱯᱟᱭ ᱜᱮᱭᱟ ᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱞᱮ ᱡᱚᱛᱚ ᱠᱚ ᱱᱟᱯᱟᱭ ᱜᱮᱭᱟᱞᱮ᱾ ᱛᱚᱵᱮ ᱱᱚᱣᱟ ᱟᱹᱭᱩᱵ ᱚᱠᱛᱚ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱵᱞᱚᱜ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱛᱚ ᱱᱚᱣᱟ ᱢᱟᱨᱟᱝ ᱫᱤᱱ ᱠᱟᱠᱷᱟᱱ ᱛᱮ ᱦᱟᱱᱟ ᱱᱚᱣᱟ ᱠᱟᱹᱢᱤ ᱨᱮ ᱟᱹᱰᱤ ᱵᱮᱥᱛᱚᱧ ᱛᱟᱦᱮᱱᱟ, ᱵᱷᱤᱰᱤᱭᱳ ᱦᱚᱸ ᱵᱟᱹᱧ ᱵᱮᱱᱟᱣ ᱫᱟᱲᱮ ᱠᱟᱣᱫᱟ᱾ ᱛᱚ ᱜᱟᱛᱮ ᱠᱚ, ᱛᱮᱦᱮᱧ ᱫᱚ ᱯᱮᱲᱟ ᱦᱚᱲᱚᱜ ᱞᱮ ᱪᱟᱞᱟᱜ ᱠᱟᱱᱟ, ᱢᱤᱫ ᱡᱟᱭᱜᱟ ᱨᱮ ᱱᱮᱣᱛᱟ ᱟᱠᱟᱫ ᱞᱮᱭᱟ ᱠᱚ ᱢᱟᱨᱟᱝ ᱫᱤᱱ ᱡᱚᱢ, ᱢᱟᱱᱮ ᱯᱮᱲᱟ ᱦᱚᱲᱚᱜ᱾ ᱱᱚᱜᱼᱚᱭ ᱡᱚᱛᱚ ᱦᱚᱲ ᱞᱮ ᱥᱟᱯᱲᱟᱣ ᱨᱮᱰᱤ ᱠᱟᱱᱟ, ᱢᱤᱫ ᱜᱷᱟᱹᱲᱤᱡ ᱛᱟᱭᱚᱢ ᱠᱷᱟᱱ ᱜᱮᱞᱮ ᱩᱰᱩᱠᱚᱜᱼᱟ᱾ ᱚᱱᱠᱟ ᱠᱚ ᱥᱟᱯᱲᱟᱣ ᱟᱠᱟᱱ ᱛᱟᱞᱮᱭᱟ᱾ ᱟᱫᱚ ᱱᱮᱦᱚᱨᱤᱧ ᱫᱚᱦᱚᱭᱮᱫᱟ, ᱱᱚᱣᱟ ᱵᱷᱤᱰᱤᱭᱳ ᱱᱟᱦᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ, ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱡᱟᱦᱟᱸᱭ ᱡᱩᱫᱤ ᱤᱧᱟᱹᱜ ᱪᱮᱱᱮᱞ LS ᱦᱤᱨᱞᱟᱹ ᱵᱞᱚᱜ ᱤᱭᱩᱴᱩᱵᱽ ᱪᱮᱱᱮᱞ ᱨᱮ ᱡᱟᱦᱟᱸᱭ ᱡᱩᱫᱤ ᱯᱮ ᱱᱟᱣᱟ ᱠᱷᱟᱱ ᱫᱚ ᱦᱟᱸᱜ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ, ᱡᱮᱢᱚᱱ ᱫᱟᱨᱟᱭ ᱫᱤᱱ ᱨᱮ ᱦᱮᱸ, ᱟᱨ ᱧᱮᱞ ᱛᱟᱵᱚᱱ ᱯᱮ, ᱡᱷᱚᱢᱚᱨ ᱦᱟᱸᱜ ᱦᱩᱭᱩᱜᱼᱟ ᱟᱹᱰᱤ ᱟᱸᱴ ᱜᱮ, ᱯᱟᱥᱮᱡ ᱨᱟᱹᱥᱠᱟᱹᱜᱼᱟ ᱦᱟᱸᱜ᱾ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱧᱮᱞ ᱦᱚᱪᱚ ᱫᱟᱲᱮᱭᱟᱵᱚᱱ᱾ ᱛᱚ ᱜᱟᱛᱮ ᱠᱚ, ᱫᱮᱞᱟ ᱛᱚᱵᱮ ᱚᱸᱰᱮ ᱪᱟᱞᱟᱣ ᱠᱟᱛᱮ ᱦᱟᱸᱜ ᱪᱮᱫ ᱞᱮᱠᱟ ᱠᱚ ᱟᱛᱟᱝ ᱫᱟᱨᱟᱢᱮᱫ ᱞᱮᱭᱟ ᱥᱮ ᱪᱮᱫ ᱞᱮᱠᱟ ᱠᱚ ᱡᱚᱢ ᱧᱩ ᱦᱚᱪᱚᱭᱮᱫ ᱞᱮᱭᱟ, ᱧᱮᱞ ᱦᱚᱪᱚ ᱵᱚᱱᱟᱹᱧ᱾ ᱛᱚ ᱵᱷᱤᱰᱤᱭᱳ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱛᱮ ᱠᱚ, ᱦᱚᱸᱜᱼᱚ ᱱᱚᱝᱠᱟ ᱯᱮᱲᱟ ᱦᱚᱲᱚᱜ ᱞᱮ ᱢᱚᱰᱷᱟᱣ ᱠᱟᱱᱟ ᱯᱤᱞᱯᱤᱞᱤ ᱛᱮ, ᱟᱨ ᱧᱩᱦᱩᱢ ᱦᱚᱸ ᱠᱩᱥᱱᱤᱭᱟᱹ ᱧᱩᱦᱩᱢ ᱱᱟ, ᱚᱱᱟᱛᱮ ᱵᱷᱤᱰᱤᱭᱳ ᱦᱚᱸ ᱩᱱᱟᱹᱜ ᱢᱚᱡᱽ ᱛᱮ ᱵᱟᱝ ᱦᱩᱭᱩᱜ ᱠᱟᱱᱟ᱾ ᱟᱫᱚ ᱮᱱᱦᱚᱸ ᱡᱟᱜᱮ ᱵᱚᱞᱮ ᱱᱚᱜᱼᱚ ᱱᱚᱝᱠᱟ ᱯᱤᱞᱯᱤᱞᱤ ᱛᱮ ᱱᱚᱜᱼᱚ ᱱᱚᱝᱠᱟ ᱞᱮ ᱢᱚᱰᱷᱟᱣ ᱠᱟᱱᱟ᱾ ᱟᱹᱰᱤ ᱨᱤᱭᱟᱹᱜ ᱜᱮ ᱤᱫᱤᱭᱮᱫ ᱞᱮᱭᱟ ᱯᱟᱭᱞᱚᱴ ᱦᱚᱸ᱾ ᱱᱩᱭ ᱯᱟᱭᱞᱚᱴ ᱮᱠᱟᱞᱛᱮ ᱡᱷᱩᱠ ᱠᱟᱱᱟ ᱟᱞᱮ ᱤᱫᱤ ᱥᱮᱴᱮᱨ ᱠᱟᱞᱮ ᱞᱟᱹᱜᱤᱫ ᱥᱚᱢᱚᱭ ᱛᱮ ᱨᱮ, ᱠᱟᱨᱚᱱ ᱯᱟᱥᱮᱡ ᱫᱟᱠᱟ ᱩᱛᱩ ᱦᱚᱸ ᱨᱮᱭᱟᱲᱚᱜ ᱠᱟᱱᱟ, ᱠᱩᱥᱱᱤᱭᱟᱹ ᱫᱮᱨᱤᱭᱮᱱᱟ ᱫᱮᱨᱤ ᱦᱚᱸ᱾ ᱚᱱᱠᱟ ᱨᱟᱵᱟᱝ ᱦᱚᱸ ᱠᱩᱥᱱᱤᱭᱟᱹ ᱨᱟᱵᱟᱝ ᱠᱟᱱᱟ, ᱟᱨ ᱫᱷᱩᱲᱤ ᱢᱮᱱ ᱠᱮᱭᱟ ᱵᱚᱱ, ᱚᱱᱟ ᱵᱤᱱᱟᱹ ᱯᱚᱭᱥᱟ ᱯᱟᱣᱰᱟᱨ, ᱵᱤᱱᱟᱹ ᱯᱚᱭᱥᱟ ᱯᱟᱣᱰᱟᱨ ᱦᱚᱸ ᱠᱟᱡᱟᱠ ᱛᱮ ᱧᱟᱢᱚᱜ ᱠᱟᱱᱟ᱾ ᱚᱱᱠᱟ᱾ ᱪᱮᱫ ᱠᱚ ᱧᱮᱞ ᱧᱟᱢᱟᱭ, ᱧᱮᱞ ᱧᱟᱢᱟᱭ᱾ ᱠᱚᱭᱚᱜ ᱵᱮᱱ᱾ ᱱᱤᱭᱟᱹ ᱜᱮ ᱫᱮ᱾ ᱢᱚᱡᱽ ᱛᱮ ᱵᱟᱝ ᱧᱮᱞ ᱠᱟᱱᱟ᱾ ᱛᱚ ᱜᱟᱛᱮ ᱠᱚ, ᱯᱷᱟᱭᱱᱟᱞᱤ ᱦᱚᱸᱜᱼᱚᱭ ᱞᱮ ᱦᱮᱡ ᱥᱮᱴᱮᱨ ᱮᱱᱟ᱾ ᱟᱨ ᱦᱮᱡ ᱥᱮᱴᱮᱨ ᱠᱟᱛᱮ ᱦᱚᱸᱜᱼᱚᱭ ᱱᱤᱡᱮᱨ ᱜᱮ ᱤᱥᱤᱱ ᱵᱟᱥᱟᱝ ᱨᱮ ᱫᱷᱩᱨᱟᱹᱜ ᱦᱩᱭᱩᱜ ᱠᱟᱱᱟ᱾ ᱟᱨ ᱦᱚᱸᱜᱼᱚ ᱱᱚᱝᱠᱟ ᱯᱮᱸᱭᱟᱡᱽ ᱜᱮᱫ ᱨᱮᱠᱚ ᱫᱷᱩᱨᱟᱹᱣ ᱠᱤᱫᱤᱧᱟ᱾ ᱟᱨ ᱪᱮᱫ ᱠᱚ ᱱᱟᱦᱟᱜ ᱩᱛᱩᱭ ᱦᱩᱭᱩᱜᱼᱟ ᱥᱮ ᱪᱮᱫ, ᱚᱱᱟ ᱫᱚ ᱧᱮᱞ ᱦᱚᱪᱚ ᱵᱚᱱᱟ ᱱᱟᱦᱟᱜ᱾ ᱟᱫᱚ ᱦᱚᱸᱜᱼᱚ ᱱᱚᱝᱠᱟ ᱪᱮᱫ ᱮᱢ ᱢᱮᱱᱟᱜ ᱛᱮ, "कुछ पाने के लिए कुछ तो खोना पड़ता है"᱾ ᱟᱨ ᱦᱚᱸᱜᱼᱚ ᱱᱚᱝᱠᱟ ᱥᱟᱹᱨᱤᱜᱮ ᱦᱚᱸᱜᱼᱚ ᱱᱚᱰᱮ ᱩᱛᱩᱧ ᱪᱚᱸᱫᱟ ᱠᱮᱫᱟ᱾ ᱡᱤᱞ ᱩᱛᱩ ᱠᱟᱱᱟ, ᱥᱩᱠᱨᱤ ᱡᱤᱞ᱾ ᱟᱨ ᱦᱚᱸᱜᱼᱚᱭ ᱪᱩᱞᱦᱟᱹ ᱦᱚᱸ ᱟᱹᱰᱤ ᱢᱟᱨᱟᱝ ᱪᱩᱞᱦᱟᱹ ᱠᱟᱱᱟ, ᱢᱤᱫ ᱞᱟᱹᱴᱩ ᱯᱟᱨᱠᱚᱢ ᱤᱱ ᱢᱟᱨᱟᱝ᱾ ᱟᱨ ᱱᱚᱝᱠᱟᱱ ᱪᱩᱞᱦᱟᱹ ᱫᱚ ᱯᱟᱥᱮᱡ ᱜᱷᱟᱨᱚᱸᱡᱽ ᱨᱮ ᱥᱮ ᱚᱲᱟᱜ ᱨᱮ ᱫᱚ ᱯᱨᱚᱛᱷᱚᱢ ᱜᱤᱧ ᱧᱮᱞ ᱞᱮᱫᱟ, ᱧᱮᱞ ᱯᱟᱲᱟᱣᱱᱟ᱾ ᱟᱨ ᱧᱮᱞ ᱫᱚᱧ ᱧᱮᱞ ᱠᱟᱜ ᱜᱮᱭᱟ ᱚᱱᱟ ᱞᱟᱭᱤᱱ ᱦᱳᱴᱮᱞ ᱠᱚᱨᱮ, ᱢᱮᱱᱠᱷᱟᱱ ᱱᱚᱝᱠᱟ ᱚᱲᱟᱜ ᱨᱮ ᱥᱮ ᱜᱷᱟᱨᱚᱸᱡᱽ ᱨᱮᱫᱚ ᱛᱮᱦᱮᱧ ᱩᱛᱟᱹᱨ ᱱᱚᱰᱮ ᱯᱨᱚᱛᱷᱚᱢᱤᱧ ᱧᱮᱞ ᱡᱚᱝᱟᱱ ᱠᱟᱱᱟ᱾ ᱟᱨ ᱱᱚᱜᱼᱚᱭ ᱱᱚᱜᱼᱚ ᱱᱚᱝᱠᱟ ᱫᱤᱫᱤ ᱫᱚ ᱪᱟᱣᱞᱮ ᱠᱷᱟᱫᱽᱞᱮᱭᱮᱫ ᱠᱟᱱ ᱛᱟᱹᱞᱤᱧᱟ᱾ ᱟᱨ ᱤᱧ ᱫᱚ ᱢᱩᱨᱩᱠ ᱤᱧ ᱜᱷᱟᱱᱴᱟᱭᱮᱫᱟ᱾ ᱟᱫᱚ ᱟᱥᱚᱜ ᱠᱟᱹᱱᱟᱹᱧ ᱥᱮ ᱥᱤᱵᱤᱞ ᱜᱮ ᱦᱟᱸᱜ ᱤᱧ ᱛᱮᱭᱟᱨ ᱛᱟᱞᱮᱭᱟ᱾ ᱦᱟᱭ ᱜᱟᱛᱮ ᱠᱚ, ᱛᱚ ᱱᱤᱛᱚᱜ ᱫᱚ ᱠᱷᱟᱱ ᱫᱚᱵᱚᱱ ᱪᱟᱞᱟᱜ ᱠᱟᱱᱟ᱾ ᱚᱱᱠᱟ ᱯᱮᱲᱟ ᱠᱚ ᱡᱚᱡᱚᱢ ᱠᱚ ᱮᱦᱚᱵ ᱠᱟᱱᱟ᱾ ᱚᱱᱠᱟ ᱪᱮᱫ ᱞᱮᱠᱟ ᱵᱟᱝ ᱦᱩᱭ ᱵᱟᱲᱟ ᱟᱠᱟᱱ ᱫᱟᱠᱟ ᱩᱛᱩ ᱠᱚ? ᱮᱠᱫᱚᱢ ᱟᱹᱰᱤ ᱵᱮᱥ ᱜᱮ᱾ ᱫᱟᱠᱟ ᱢᱟ ᱡᱮᱣ ᱧᱚᱜ ᱟᱠᱟᱱ, ᱚᱱᱟᱧ ᱵᱟᱰᱟᱭ ᱜᱮ᱾ ᱩᱛᱩ ᱪᱮᱫ ᱞᱮᱠᱟ ᱟᱠᱟᱱᱟ? ᱚᱱᱠᱟ᱾ ᱟᱨ ᱩᱱᱤ ᱢᱟᱦᱟᱥᱚᱭ ᱠᱟᱡᱟᱠ ᱛᱮ ᱫᱷᱩᱨᱟᱹᱣ ᱠᱟᱱᱟ ᱱᱚᱜᱼᱚᱭ᱾ ᱟᱹᱰᱤ ᱥᱤᱵᱤᱞ᱾ ᱟᱹᱰᱤ ᱥᱤᱵᱤᱞ᱾ ᱪᱮᱫ ᱞᱮᱠᱟ ᱦᱩᱭ ᱠᱟᱱᱟ ᱩᱛᱩ ᱠᱚ? ᱮᱠᱫᱚᱢ ᱢᱚᱱᱮᱨ ᱢᱚᱛᱚᱱ᱾ ᱢᱚᱱᱮᱨ ᱢᱚᱛᱚᱱ᱾ ᱛᱚ, ᱚᱱᱠᱟ᱾ ᱪᱮᱫᱟᱜ? ᱛᱚᱵᱮ ᱥᱮᱠᱚ, ᱵᱟᱠᱷᱟᱡ ᱫᱚ ᱛᱚᱵᱮ ᱥᱮᱠᱚ ᱧᱮᱞ ᱢᱮᱭᱟ᱾ ᱜᱚᱴᱟ ᱫᱷᱟᱹᱨᱛᱤ ᱨᱮᱱ ᱠᱚ ᱧᱮᱞ ᱢᱮᱭᱟ᱾ ᱵᱟᱠᱷᱟᱡ ᱫᱚ ᱟᱢ ᱜᱮ ᱢᱚᱡᱽ ᱧᱚᱜ ᱛᱮᱧ ᱨᱟᱠᱟᱵ ᱢᱮᱭᱟ ᱵᱚᱨᱪᱚᱝ᱾ ᱟᱨ ᱱᱩᱭ ᱫᱚ ᱯᱟᱥᱴᱚᱨ ᱢᱟᱦᱟᱥᱚᱭ ᱠᱟᱱ ᱛᱟᱞᱮᱭᱟ᱾ ᱯᱟᱥᱴᱚᱨ ᱢᱟᱦᱟᱥᱚᱭ᱾ ᱦᱮᱸ, ᱩᱱᱠᱩ᱾ ᱦᱟᱭ᱾ ᱮ ᱵᱟᱵᱟ, ᱡᱚᱢ ᱵᱮᱱ, ᱡᱚᱢ ᱵᱮᱱ, ᱡᱤᱞ ᱠᱚ ᱡᱚᱢ ᱵᱮᱱ᱾ ᱚᱱᱮ ᱠᱤᱱ ᱥᱟᱨᱮᱡ ᱠᱟᱜ ᱩᱱᱠᱤᱱ ᱢᱟ᱾ ᱛᱤᱱᱟᱹᱜ ᱥᱟᱨᱮᱡ ᱠᱟᱱᱟ? ᱟᱹᱰᱤ ᱥᱤᱵᱤᱞ ᱩᱛᱩ, ᱟᱹᱰᱤ ᱥᱤᱵᱤᱞ ᱠᱟᱱᱟ᱾ ᱢᱮᱫ ᱥᱮᱫ ᱢᱚᱛᱚᱱ ᱵᱩᱡᱷᱟᱹᱜ ᱠᱟᱱᱟ᱾ ᱥᱤᱵᱤᱞ ᱵᱟᱲᱟ ᱠᱚ᱾ ᱟᱪᱪᱷᱟ, ᱫᱟᱫᱟ ᱦᱳ᱾ ᱱᱤᱛᱚᱜ ᱞᱟᱹᱭᱟᱹᱧ ᱢᱮ ᱡᱮ ᱩᱛᱩ ᱚᱠᱚᱭ ᱩᱛᱩ? ᱵᱟᱝ, ᱤᱧ ᱫᱚ ᱦᱩᱭᱩᱜᱼᱟ ᱵᱟ? ᱩᱛᱩ ᱚᱠᱚᱭ ᱩᱛᱩ? ᱠᱩᱞᱤ ᱧᱚᱜ ᱠᱚᱣᱟ᱾ ᱛᱤᱱᱟᱹᱜ ᱦᱚᱲ ᱥᱮ ᱚᱠᱚᱭ ᱢᱚᱛᱚ? ᱚᱱᱟ ᱫᱚ ᱛᱟᱭᱱᱚᱢ ᱛᱮ ᱱᱟᱦᱟᱜ, ᱮᱱᱠᱷᱟᱱ ᱫᱚ ᱚᱠᱟᱴᱟᱜ ᱩᱛᱩ? ᱦᱮᱸ? ᱚ, ᱜᱟᱛᱮ ᱠᱚ, ᱱᱚᱣᱟ ᱫᱚ ᱵᱤᱫᱟᱹᱭ ᱥᱤᱫᱟᱹᱭ ᱨᱮᱭᱟᱜ ᱪᱟ ᱧᱩ ᱠᱟᱱᱟ᱾ ᱱᱚᱜᱼᱚ ᱱᱚᱝᱠᱟ ᱢᱟᱱᱚᱛᱟᱱ ᱢᱟᱦᱟᱥᱚᱭ ᱠᱚ᱾ ᱱᱚᱜᱼᱚᱭ ᱵᱤᱫᱟᱹᱭ ᱥᱤᱫᱟᱹᱭ ᱨᱮᱭᱟᱜ ᱪᱟ ᱧᱩ ᱪᱟᱞᱟᱜ ᱠᱟᱱᱟ ᱟᱨ ᱩᱱᱠᱩ ᱢᱟ ᱮᱱᱛᱮ ᱟᱵᱚ ᱫᱟᱠᱟ ᱡᱚᱢ ᱥᱚᱢᱚᱭ ᱠᱚ ᱪᱟᱞᱟᱣ ᱮᱱᱟ᱾ ᱟᱨ ᱱᱩᱭ ᱫᱚ ᱢᱟᱨᱟᱝ ᱢᱟᱦᱟᱥᱚᱭ ᱠᱟᱱᱟᱭ, ᱩᱱᱤ ᱜᱮ ᱱᱚᱣᱟ ᱪᱟ ᱨᱮᱭᱟᱜ ᱯᱟᱨᱴᱤ ᱫᱚᱭ ᱮᱢ ᱠᱟᱱᱟ ᱵᱚᱞᱮ᱾ ᱦᱚᱸ, ᱱᱩᱭ ᱢᱟᱦᱟᱥᱚᱭ ᱠᱟᱱ ᱜᱮᱭᱟᱭ ᱱᱚᱣᱟ ᱜᱷᱟᱨᱚᱸᱡᱽ ᱨᱮᱱ ᱢᱩᱞ ᱜᱤᱨᱦᱟᱹᱛ ᱫᱚ, ᱚᱱᱮ ᱚᱠᱚᱭ ᱫᱚ ᱛᱮᱦᱮᱧ ᱟᱞᱮ ᱫᱮᱞᱟᱣᱟᱫ ᱞᱮ ᱛᱟᱦᱮᱸ ᱠᱟᱱ ᱡᱚᱢ ᱧᱩ ᱞᱟᱹᱜᱤᱫ ᱛᱮ᱾ ᱛᱮᱧᱟᱝ ᱠᱟᱱᱟᱭ᱾ ᱟᱨ ᱩᱱᱤ ᱥᱤᱫᱷᱟᱹ ᱨᱮ ᱱᱚᱣᱟ ᱥᱟᱨᱮ ᱫᱩᱲᱩᱵ ᱟᱠᱟᱱ ᱫᱤᱫᱤ, ᱚᱱᱮ ᱚᱠᱚᱭ ᱫᱚ ᱮᱱᱟᱱ ᱪᱟᱣᱞᱮ ᱠᱷᱟᱫᱽᱞᱮᱭᱮᱫ ᱠᱟᱱ ᱛᱟᱦᱮᱱ᱾ ᱟᱨ ᱱᱩᱭ ᱫᱚ ᱦᱩᱰᱤᱧᱤᱡ ᱠᱚᱲᱟ ᱠᱟᱱᱟᱭ, ᱟᱨ ᱥᱯᱚᱴᱤᱝ ᱮ ᱦᱚᱨᱚᱜ ᱠᱟᱜ ᱩᱱᱤ ᱫᱚ᱾ ᱥᱠᱨᱤᱱ᱾